ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱩᱲᱤᱥᱥᱟ ᱨᱮ ᱱᱤᱛᱚᱜ ᱯᱨᱟᱭᱢᱟᱨᱤ ᱴᱤᱪᱟᱨ ᱟᱹᱰᱤ ᱡᱳᱨ ᱠᱚ ᱴᱨᱚᱞ ᱦᱚᱪᱚᱜ ᱠᱟᱱᱟ᱾ ᱥᱟᱹᱨᱤ ᱜᱮ ᱵᱚᱭᱦᱟ ᱢᱤᱥᱤ ᱠᱚ, ᱫᱚᱨᱢᱟ ᱤᱫᱤ ᱠᱟᱛᱮᱫ ᱠᱚ ᱴᱨᱚᱞ ᱦᱚᱪᱚᱜ ᱠᱟᱱᱟ᱾ ᱢᱟᱱᱮ ᱱᱚᱜᱼᱚᱭ ᱨᱤᱥᱮᱱᱴᱞᱤ ᱩᱱᱠᱩ ᱦᱟᱸᱜ ᱢᱤᱫᱴᱟᱝ ᱥᱴᱨᱟᱭᱤᱠ ᱠᱚ ᱠᱚᱨᱟᱣᱮᱫ ᱛᱟᱦᱮᱸᱜᱼᱟ, ᱢᱟᱱᱮ ᱵᱤᱫᱷᱟᱱ ᱥᱚᱵᱷᱟ ᱢᱟᱲᱟᱝ ᱨᱮ᱾ ᱟᱫᱚ ᱚᱸᱰᱮ ᱦᱟᱸᱜ ᱠᱤᱪᱷᱩᱜᱟᱱ ᱱᱤᱭᱩᱡᱽ ᱪᱮᱱᱮᱞ ᱠᱚᱠᱚ ᱠᱩᱞᱤ ᱠᱮᱫ ᱠᱚᱣᱟ, ᱠᱟᱛᱷᱟ ᱱᱚᱜ ᱟᱯᱮᱭᱟᱜ ᱥᱮᱞᱟᱨᱤ ᱫᱚ ᱛᱤᱱᱟᱹᱜ? ᱟᱯᱮ ᱛᱤᱱᱟᱹᱜ ᱯᱮ ᱧᱟᱢᱮᱜᱼᱟ? ᱩᱱᱠᱩ ᱠᱚ ᱞᱟᱹᱭᱮᱜᱼᱟ, 40-50 ᱦᱟᱡᱟᱨ ᱞᱮ ᱧᱟᱢᱮᱜᱼᱟ᱾ ᱟᱫᱚ ᱪᱮᱫ ᱠᱷᱟᱹᱛᱤᱨ ᱯᱮ ᱥᱴᱨᱟᱭᱤᱠᱮᱜᱼᱟ? ᱵᱟᱝᱟ, ᱟᱞᱮ ᱟᱨᱦᱚᱸ ᱫᱚᱨᱢᱟ ᱛᱟᱞᱮ ᱫᱚᱨᱠᱟᱨ, 40-50 ᱦᱟᱡᱟᱨ ᱛᱮ ᱟᱞᱮ ᱵᱟᱞᱮ ᱠᱩᱲᱟᱹᱜ ᱠᱟᱱᱟ, ᱟᱨᱦᱚᱸ ᱰᱷᱮᱨ ᱧᱚᱜ ᱫᱚᱨᱠᱟᱨ᱾ ᱢᱟᱱᱮ ᱫᱚ 60-70 ᱦᱟᱡᱟᱨ ᱥᱮ 80 ᱦᱟᱡᱟᱨ ᱥᱮ 1 ᱞᱟᱠᱷ ᱥᱮ 2 ᱞᱟᱠᱷ, ᱚᱱᱟ ᱫᱚ ᱦᱟᱸᱜ ᱵᱟᱠᱚ ᱞᱟᱹᱭ ᱠᱟᱜᱼᱟ, ᱢᱮᱱᱠᱷᱟᱱ ᱟᱨᱦᱚᱸ ᱰᱷᱮᱨ ᱛᱟᱞᱮ ᱫᱚᱨᱠᱟᱨ᱾ ᱟᱫᱚ ᱩᱱᱠᱩᱣᱟᱜ ᱜᱨᱮᱰ ᱯᱮ ᱡᱟᱦᱟᱸ, ᱚᱱᱟ ᱫᱚ ᱦᱟᱸᱜ ᱱᱤᱛᱚᱜ ᱫᱚ ᱦᱟᱸᱜ ᱠᱚᱢ ᱫᱷᱟᱨᱟ ᱜᱮᱭᱟ, ᱠᱚ ᱟᱨ ᱰᱷᱮᱨ ᱧᱚᱜ ᱜᱨᱮᱰ ᱯᱮ ᱠᱚ ᱠᱷᱚᱡᱚᱜ ᱠᱟᱱᱟ᱾ ᱛᱚ ᱠᱟᱛᱷᱟ ᱫᱚ ᱦᱩᱭᱩᱜ ᱠᱟᱱᱟ, ᱥᱴᱨᱟᱭᱤᱠᱮᱜᱼᱟ ᱠᱚ ᱵᱮᱥ ᱠᱟᱛᱷᱟ ᱜᱮ, ᱥᱚᱨᱠᱟᱨ ᱴᱤᱪᱟᱨ ᱥᱴᱨᱟᱭᱤᱠᱮᱜᱼᱟ ᱠᱚ, ᱩᱱᱠᱩ ᱡᱟᱦᱟᱸ ᱞᱮᱠᱟ ᱠᱚ ᱠᱟᱹᱢᱤᱭᱮᱜᱼᱟ ᱚᱱᱟ ᱦᱤᱥᱟᱹᱵ ᱛᱮ ᱫᱚᱨᱢᱟ ᱯᱟᱞᱮ ᱦᱟᱸᱜ ᱵᱟᱠᱚ ᱧᱟᱢᱮᱜᱼᱟ, ᱚᱱᱟ ᱠᱷᱟᱹᱛᱤᱨ ᱠᱚ ᱥᱴᱨᱟᱭᱤᱠᱮᱜᱼᱟ᱾ ᱚᱱᱟ ᱫᱚ ᱦᱟᱸᱜ ᱟᱠᱚ ᱜᱮᱠᱚ ᱵᱟᱲᱟᱭᱟ, ᱚᱱᱟ ᱫᱚ ᱦᱟᱸᱜ ᱯᱟᱵᱽᱞᱤᱠ ᱫᱚ ᱵᱟᱭ ᱞᱟᱹᱭ ᱫᱟᱲᱮᱭᱟᱜᱼᱟᱭ ᱪᱮᱫ ᱠᱷᱟᱹᱛᱤᱨ ᱠᱚ ᱥᱴᱨᱟᱭᱤᱠᱮᱜᱼᱟ, ᱪᱮᱫᱟᱜ ᱵᱟᱠᱚ ᱠᱩᱲᱟᱹᱜ ᱠᱟᱱᱟ᱾ ᱟᱠᱚ ᱠᱚ ᱵᱷᱟᱹᱵᱤᱭᱮᱜᱼᱟ ᱯᱟᱞᱮ ᱦᱟᱸᱜ ᱟᱞᱮ ᱡᱟᱦᱟᱸ ᱛᱤᱱᱟᱹᱜ ᱞᱮ ᱠᱟᱹᱢᱤᱭᱮᱜᱼᱟ ᱚᱱᱟ ᱨᱮᱱᱟᱜ ᱫᱚᱨᱢᱟ ᱫᱚ ᱱᱤᱱᱟᱹᱜ ᱫᱚ ᱵᱟᱝ ᱠᱟᱱᱟ, ᱟᱨᱦᱚᱸ ᱰᱷᱮᱨ ᱜᱮᱭᱟ, ᱚᱱᱟ ᱠᱷᱟᱹᱛᱤᱨ ᱠᱚ ᱥᱴᱨᱟᱭᱤᱠᱮᱜᱼᱟ ᱯᱟᱞᱮ᱾ ᱛᱚ ᱚᱱᱟ ᱠᱷᱟᱹᱛᱤᱨ ᱥᱠᱩᱞ ᱠᱚ ᱦᱟᱸᱜ ᱵᱚᱱᱫ ᱦᱚᱴᱚ ᱠᱟᱛᱮᱫ ᱡᱷᱚᱛᱚ ᱠᱚ ᱩᱴᱷᱟᱹᱣ ᱟᱠᱟᱱᱟ, ᱥᱴᱨᱟᱭᱤᱠᱮᱜᱼᱟ ᱠᱚ ᱫᱚᱨᱢᱟ ᱰᱷᱮᱨ ᱵᱟᱠᱷᱨᱟ᱾ ᱟᱫᱚ ᱴᱨᱚᱞ ᱦᱚᱪᱚᱜ ᱠᱟᱱᱟ ᱠᱚ ᱱᱚᱜᱼᱚ ᱱᱚᱣᱟ 40-50 ᱦᱟᱡᱟᱨ ᱠᱷᱟᱹᱛᱤᱨ᱾ ᱢᱟᱱᱮ ᱟᱹᱰᱤᱜᱟᱱ ᱦᱚᱲ ᱱᱚᱣᱟ ᱠᱚ ᱞᱟᱹᱭᱮᱜᱼᱟ, ᱢᱟᱱᱮ ᱯᱨᱟᱭᱵᱷᱮᱴ ᱥᱠᱩᱞ ᱨᱤᱱ ᱴᱤᱪᱟᱨ ᱡᱟᱦᱟᱸᱭ ᱢᱮᱱᱟᱜ ᱠᱚᱣᱟ ᱩᱱᱠᱩ ᱢᱟ 10-15 ᱦᱟᱡᱟᱨ ᱛᱮᱠᱚ ᱠᱷᱟᱴᱟᱜ ᱠᱟᱱᱟ, ᱟᱨ ᱩᱱᱠᱩ ᱨᱤᱱ ᱜᱤᱫᱽᱨᱟᱹ ᱫᱚ ᱢᱟᱱᱮ ᱵᱷᱟᱹᱜᱤ ᱠᱚ ᱨᱮᱡᱟᱞᱴᱮᱜᱼᱟ᱾ ᱟᱨ ᱱᱩᱠᱩ ᱜᱚᱵᱷᱢᱮᱱᱴ ᱥᱠᱩᱞ ᱨᱤᱱ ᱜᱤᱫᱽᱨᱟᱹ ᱨᱮᱡᱟᱞᱴ ᱦᱚᱸ ᱵᱟᱠᱚ ᱨᱮᱡᱟᱞᱴᱮᱜᱼᱟ, ᱢᱮᱱᱠᱷᱟᱱ ᱩᱱᱠᱩ ᱨᱤᱱ ᱴᱤᱪᱟᱨ ᱫᱚ 40-50 ᱦᱟᱡᱟᱨ ᱠᱚ ᱧᱟᱢᱮᱜᱼᱟ᱾ ᱱᱚᱣᱟ ᱤᱫᱤ ᱠᱟᱛᱮ ᱟᱹᱰᱤ ᱡᱳᱨ ᱠᱚ ᱠᱚᱢᱯᱮᱭᱟᱨᱮᱜᱼᱟ᱾ ᱟᱫᱚ ᱱᱚᱣᱟ ᱢᱟ ᱥᱟᱹᱨᱤ ᱠᱟᱛᱷᱟ ᱠᱟᱱ ᱜᱮᱭᱟ, ᱡᱟᱦᱟᱸᱭ ᱴᱤᱪᱟᱨ ᱠᱚ ᱥᱴᱨᱟᱭᱤᱠ ᱠᱚ ᱪᱟᱞᱟᱣ ᱟᱠᱟᱱᱟ, ᱤᱧ ᱫᱚ ᱦᱟᱸᱜ ᱩᱱᱠᱩ ᱵᱤᱨᱩᱫᱷ ᱛᱮᱫᱚ ᱵᱟᱹᱧ ᱞᱟᱹᱭᱮᱜᱼᱟ᱾ ᱛᱚ ᱩᱱᱠᱩ ᱠᱚ ᱪᱟᱞᱟᱣ ᱟᱠᱟᱱᱟ ᱵᱮᱥ ᱠᱟᱛᱷᱟ ᱜᱮ, ᱢᱮᱱᱠᱷᱟᱱ ᱟᱠᱚᱨᱮᱱ ᱜᱤᱫᱽᱨᱟᱹ ᱡᱚᱠᱷᱚᱱ ᱯᱟᱲᱦᱟᱣᱮᱫ ᱠᱚᱣᱟ ᱠᱚ, ᱪᱮᱫ ᱠᱷᱟᱹᱛᱤᱨ ᱯᱨᱟᱭᱵᱷᱮᱴ ᱥᱠᱩᱞ ᱨᱮᱠᱚ ᱯᱟᱲᱦᱟᱣᱮᱫ ᱠᱚᱣᱟ? ᱱᱚᱜᱼᱚᱭ ᱱᱚᱣᱟ ᱠᱮᱢᱮᱥᱴᱨᱤ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱛᱤᱱᱟᱹᱜ ᱜᱮ ᱜᱚᱵᱷᱢᱮᱱᱴ ᱴᱤᱪᱟᱨ ᱢᱮᱱᱟᱜ ᱠᱚᱣᱟ, ᱯᱨᱟᱭᱢᱟᱨᱤ ᱥᱠᱩᱞ ᱨᱮ ᱦᱩᱭᱮᱱ, ᱦᱟᱭ ᱥᱠᱩᱞ ᱨᱮ ᱦᱩᱭᱮᱱ, ᱟᱠᱚᱨᱮᱱ ᱜᱤᱫᱽᱨᱟᱹ ᱧᱮᱞ ᱠᱚᱯᱮ, ᱯᱩᱭᱞᱩ ᱠᱷᱚᱡ ᱱᱚᱨᱥᱟᱨᱤ ᱠᱷᱚᱡ ᱤᱝᱞᱤᱥ ᱢᱤᱰᱤᱭᱟᱢ ᱨᱮᱠᱚ ᱯᱟᱲᱦᱟᱣ ᱦᱚᱪᱚᱭᱮᱫ ᱠᱚᱣᱟ ᱯᱨᱟᱭᱵᱷᱮᱴ ᱥᱠᱩᱞ ᱨᱮ᱾ ᱟᱨ ᱡᱟᱦᱟᱸ ᱥᱠᱩᱞ ᱨᱮᱠᱚ ᱯᱟᱲᱦᱟᱣ ᱦᱚᱪᱚᱭᱮᱫ ᱠᱚᱣᱟ, ᱚᱱᱟ ᱥᱠᱩᱞ ᱨᱮᱱᱟᱜ ᱯᱷᱤᱥ ᱫᱚ ᱰᱷᱮᱨ ᱜᱮᱭᱟ, ᱢᱮᱱᱠᱷᱟᱱ ᱩᱱᱠᱩ ᱴᱤᱪᱟᱨ ᱠᱚᱣᱟᱜ ᱫᱚᱨᱢᱟ ᱫᱚ ᱱᱩᱠᱩ ᱩᱱᱟᱹᱜ ᱫᱚ ᱵᱟᱝᱟ᱾ ᱱᱩᱠᱩ ᱢᱤᱫᱴᱟᱝ ᱴᱤᱪᱟᱨ ᱚᱠᱟᱨᱮ 50 ᱦᱟᱡᱟᱨ ᱮ ᱧᱟᱢ ᱠᱮᱜᱼᱟᱭ, ᱯᱨᱟᱭᱵᱷᱮᱴ ᱥᱠᱩᱞ ᱨᱤᱱᱤᱡ ᱢᱤᱫᱴᱟᱝ ᱴᱤᱪᱟᱨ 50 ᱦᱟᱡᱟᱨ ᱫᱚ ᱵᱟᱭ ᱧᱟᱢᱮᱜᱼᱟ, 15 ᱦᱟᱡᱟᱨ, 20 ᱦᱟᱡᱟᱨ, 20, ᱮᱱᱮ ᱤᱱᱠᱟᱹ ᱨᱮᱜᱮ ᱟᱠᱚᱴᱚᱜ ᱠᱟᱱᱟ᱾ ᱩᱱᱤ ᱴᱷᱮᱡ ᱜᱮᱠᱚ ᱯᱟᱲᱦᱟᱣ ᱦᱚᱪᱚᱭᱮ ᱠᱟᱱᱟ, ᱢᱮᱱᱠᱷᱟᱱ ᱜᱚᱵᱷᱢᱮᱱᱴ ᱥᱠᱩᱞ ᱨᱮᱫᱚ ᱵᱟᱠᱚ ᱯᱟᱲᱦᱟᱣ ᱦᱚᱪᱚᱭᱮ ᱠᱟᱱᱟ᱾ ᱠᱟᱨᱚᱱ ᱫᱚ ᱦᱩᱭᱩᱜ ᱠᱟᱱᱟ, ᱜᱚᱵᱷᱢᱮᱱᱴ ᱴᱤᱪᱟᱨ ᱦᱚᱸ ᱵᱷᱟᱹᱜᱤ ᱴᱷᱤᱠ ᱠᱚ ᱵᱟᱲᱟᱭᱟ, ᱜᱚᱵᱷᱢᱮᱱᱴ ᱥᱠᱩᱞ ᱨᱮ ᱯᱟᱲᱦᱟᱣ ᱱᱮᱛᱟᱨ ᱫᱚ ᱵᱟᱭ ᱦᱩᱭᱩᱜ ᱠᱟᱱᱟ᱾ ᱟᱨ ᱡᱩᱫᱤ ᱯᱟᱲᱦᱟᱣ ᱵᱟᱭ ᱦᱩᱭᱩᱜ ᱠᱟᱱᱟ, ᱟᱫᱚ ᱪᱮᱫ ᱠᱷᱟᱹᱛᱤᱨ ᱟᱫᱚ ᱫᱚᱨᱢᱟ ᱰᱷᱮᱨ ᱵᱟᱠᱷᱨᱟ ᱫᱚᱯᱮ ᱥᱴᱨᱟᱭᱤᱠ ᱮᱜᱼᱟ? ᱤᱧᱟᱹᱜ ᱞᱟᱹᱭ ᱫᱚ ᱚᱱᱟ, ᱡᱩᱫᱤ ᱯᱟᱲᱦᱟᱣ ᱦᱩᱭᱩᱜ ᱠᱟᱱᱟ, ᱛᱚᱵᱮ ᱫᱚ ᱫᱚᱨᱢᱟ ᱰᱷᱮᱨ ᱵᱟᱠᱷᱨᱟ ᱟᱯᱮ ᱥᱴᱨᱟᱭᱤᱠ ᱯᱮ, ᱚᱱᱟ ᱫᱚ ᱡᱮᱱᱩᱭᱤᱱ ᱠᱟᱛᱷᱟ ᱠᱟᱱᱟ᱾ ᱟᱯᱮ 1 ᱞᱟᱠᱷ ᱠᱚ ᱮᱢᱟ ᱯᱮ ᱨᱮᱦᱚᱸ 2 ᱞᱟᱠᱷ ᱵᱟᱠᱷᱨᱟ ᱦᱚᱸ ᱦᱚᱠᱫᱟᱨ, ᱢᱮᱱᱠᱷᱟᱱ ᱚᱱᱟ ᱨᱮᱱᱟᱜ ᱠᱟᱹᱢᱤ ᱦᱚᱸ ᱫᱮᱠᱷᱟᱣ ᱫᱚᱨᱠᱟᱨ᱾ ᱟᱯᱮ 50,000 ᱯᱮ ᱧᱟᱢᱮᱜᱼᱟ, ᱟᱯᱮ ᱟᱯᱮ ᱛᱮᱦᱚᱸ ᱠᱩᱞᱤᱜ ᱯᱮ, 50,000 ᱨᱮᱱᱟᱜ ᱤᱧᱤᱧ ᱠᱟᱹᱢᱤᱭᱮᱜᱼᱟ ᱛᱚ? ᱚᱱᱟ ᱠᱟᱹᱢᱤ ᱢᱮᱱ ᱫᱚ ᱦᱟᱸᱜ ᱥᱚᱨᱠᱟᱨ ᱡᱟᱦᱟᱸ ᱠᱟᱹᱢᱤ ᱠᱚᱭ ᱮᱢᱮᱜᱼᱟᱭ, ᱦᱟᱱᱟ ᱥᱚᱨᱵᱷᱮ ᱯᱷᱚᱨᱵᱷᱮ, ᱚᱱᱮ ᱚᱱᱟ ᱠᱟᱹᱢᱤ ᱠᱚ ᱠᱟᱛᱷᱟ ᱫᱚ ᱵᱟᱹᱧ ᱞᱟᱹᱭᱮᱜᱼᱟ, ᱚᱱᱟ ᱠᱚᱫᱚ ᱮᱠᱥᱴᱨᱟ ᱴᱟᱭᱤᱢ ᱨᱮᱦᱚᱸ ᱚᱱᱟ ᱠᱟᱹᱢᱤ ᱫᱚ ᱜᱟᱱᱚᱜ ᱜᱮᱭᱟ᱾ ᱰᱤᱭᱩᱴᱤ ᱟᱣᱟᱨ ᱵᱚᱱᱫ ᱠᱟᱛᱮᱫ ᱮᱠᱥᱴᱨᱟ ᱴᱟᱭᱤᱢ ᱨᱮᱦᱚᱸ ᱠᱟᱹᱢᱤ ᱫᱚ ᱜᱟᱱᱚᱜ ᱜᱮᱭᱟ, ᱡᱩᱫᱤ ᱢᱤᱫ ᱦᱚᱲ ᱢᱚᱱᱮ ᱮᱢ ᱠᱟᱛᱮᱫ ᱮ ᱠᱟᱹᱢᱤᱭᱟ᱾ ᱟᱡᱟᱜ ᱚᱠᱟ ᱰᱤᱭᱩᱴᱤ ᱟᱣᱟᱨ 10ᱴᱟ ᱠᱷᱚᱡ 4ᱴᱟ, 10ᱴᱟ, 11ᱴᱟ, 12ᱴᱟ, 1, 2ᱴᱟ, 3ᱴᱟ, 4ᱴᱟ, 6 ᱜᱷᱚᱱᱴᱟ ᱴᱟᱭ, ᱢᱟᱱᱮ 6 ᱜᱷᱚᱱᱴᱟ ᱦᱩᱭᱩᱜ ᱠᱟᱱᱟ ᱰᱤᱭᱩᱴᱤ ᱟᱣᱟᱨ, ᱜᱤᱫᱽᱨᱟᱹ ᱯᱟᱲᱦᱟᱣ ᱴᱟᱭᱢᱤᱝ᱾ ᱱᱚᱰᱮ ᱫᱚ ᱢᱟᱥᱴᱟᱨᱟᱜ ᱠᱚᱨᱛᱚᱵᱽᱵᱚ ᱫᱚ ᱱᱚᱝᱠᱟ, ᱤᱧᱟᱹᱜ ᱵᱟᱲᱟᱭ ᱨᱮᱫᱚ, ᱢᱟᱥᱴᱟᱨᱟᱜ ᱠᱚᱨᱛᱚᱵᱽᱵᱚ ᱫᱚ 9:30ᱴᱟ ᱥᱩᱫᱷᱟᱹ ᱢᱟᱥᱴᱟᱨ ᱫᱚ ᱥᱮᱴᱮᱨᱚᱜ ᱫᱚᱨᱠᱟᱨ ᱥᱠᱩᱞ᱾ 9:30ᱴᱟ ᱥᱩᱫᱷᱟᱹ ᱡᱩᱫᱤ ᱥᱮᱴᱮᱨᱚᱜ ᱟᱭ, 10 ᱵᱟᱡᱮ ᱛᱮ ᱡᱩᱫᱤ ᱳᱯᱮᱱ ᱮᱜᱼᱟᱭ ᱥᱠᱩᱞ, ᱯᱨᱮᱭᱟᱨ 10-15 ᱢᱤᱱᱤᱴ ᱵᱷᱤᱛᱤᱨ ᱨᱮ ᱪᱟᱵᱟ ᱠᱟᱛᱮᱫ 10ᱴᱟ 15 ᱛᱮᱫᱚ ᱩᱱᱤ ᱠᱞᱟᱥ ᱮ ᱥᱴᱟᱨᱴ ᱫᱟᱲᱮᱭᱟᱜᱼᱟᱭ᱾ 10ᱴᱟ 15 ᱠᱷᱚᱱ ᱠᱞᱟᱥ ᱮ ᱥᱴᱟᱨᱴ ᱫᱟᱲᱮᱭᱟᱜᱼᱟᱭ᱾ ᱟᱨ ᱚᱱᱠᱟᱜᱮ ᱵᱚᱱᱫ ᱴᱟᱭᱢᱤᱝ ᱦᱚᱸ 4ᱴᱟ ᱨᱮ ᱵᱚᱱᱫᱚᱜ ᱠᱟᱱᱟ, 4ᱴᱟ, 4, 5, 10 ᱮᱱᱮ ᱤᱱᱠᱟᱹ ᱠᱚᱨᱮ ᱵᱚᱱᱫ ᱠᱟᱛᱮ, ᱡᱮᱦᱮᱛᱩ ᱱᱟᱛᱮ 15 ᱢᱤᱱᱤᱴ ᱜᱷᱩᱸᱪᱟᱹᱣ ᱟᱠᱟᱱᱟ, ᱦᱟᱱᱛᱮ ᱦᱚᱸ 15 ᱢᱤᱱᱤᱴ ᱜᱟᱱ ᱜᱷᱩᱸᱪᱟᱹᱣ ᱠᱟᱛᱮ 4ᱴᱟ 15 ᱠᱚᱥᱮᱫ ᱥᱠᱩᱞ ᱠᱚ ᱠᱞᱳᱡᱽ ᱵᱟᱲᱟ ᱠᱟᱛᱮ ᱚᱰᱚᱠᱚᱜ ᱫᱚᱨᱠᱟᱨ᱾ ᱢᱟᱱᱮ ᱴᱳᱴᱟᱞ 6 ᱜᱷᱚᱱᱴᱟ ᱫᱚ ᱥᱠᱩᱞ ᱨᱮ ᱛᱟᱦᱮᱸ ᱫᱚᱨᱠᱟᱨ᱾ ᱟᱨ 6 ᱜᱷᱚᱱᱴᱟ ᱵᱷᱤᱛᱤᱨ ᱨᱮ ᱢᱟᱱᱮ ᱨᱤᱥᱮᱯᱥᱚᱱ ᱴᱟᱭᱤᱢ ᱡᱟᱦᱟᱸ ᱢᱮᱱᱟᱜ ᱠᱟᱜᱼᱟ, ᱛᱤᱠᱤᱱ ᱪᱷᱩᱴᱤ, ᱚᱱᱮ ᱚᱱᱟ ᱦᱚᱸ ᱛᱟᱞᱟ ᱜᱷᱚᱱᱴᱟ ᱜᱮ ᱮᱢ ᱫᱚᱨᱠᱟᱨ᱾ ᱫᱷᱚᱨᱚ ᱡᱚ 1ᱴᱟ ᱨᱮᱠᱚ ᱮᱢᱟ ᱠᱚ ᱠᱟᱱᱟ, 1:30ᱴᱟ ᱛᱮ ᱡᱮᱢᱚᱱ ᱠᱞᱟᱥᱨᱩᱢ ᱨᱮ ᱜᱤᱫᱽᱨᱟᱹ ᱠᱚ ᱫᱩᱲᱩᱵ ᱢᱟ᱾ ᱱᱚᱜᱼᱚᱭ ᱱᱚᱝᱠᱟ ᱢᱟᱱᱮ ᱯᱚᱧᱪᱩᱣᱟᱞᱤᱴᱤ ᱛᱮ ᱡᱩᱫᱤ ᱠᱚ ᱪᱟᱞᱟᱜᱼᱟ, ᱜᱤᱫᱽᱨᱟᱹ ᱠᱚ ᱯᱟᱲᱦᱟᱜᱼᱟ, ᱜᱤᱫᱽᱨᱟᱹ ᱦᱚᱸ ᱠᱤᱪᱷᱩ ᱯᱟᱲᱦᱟᱣ ᱠᱚ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱚᱠᱚᱭ ᱦᱚᱸ ᱨᱩᱞ ᱨᱮᱜᱩᱞᱮᱥᱚᱱ ᱵᱟᱠᱚ ᱯᱷᱚᱞᱚᱭᱮᱫᱼᱟ᱾ ᱢᱟᱥᱴᱚᱨᱮ ᱦᱤᱡᱩᱜ ᱠᱟᱱᱟ 10:30ᱴᱟ᱾ ᱯᱨᱟᱭᱢᱟᱨᱤ ᱴᱤᱪᱟᱨ ᱠᱚ ᱟᱞᱮ ᱟᱹᱛᱩ ᱠᱚᱨᱮᱱ ᱦᱚᱸ ᱢᱮᱱᱟᱜ ᱠᱟᱜ ᱠᱚᱜᱮᱭᱟᱧ ᱧᱮᱞ ᱵᱟᱲᱟ ᱠᱟᱜ ᱠᱚᱣᱟ, ᱠᱤ ᱮᱴᱟᱜ ᱥᱠᱩᱞ ᱠᱚᱨᱮᱱ ᱦᱚᱸᱧ ᱧᱮᱞ ᱵᱟᱲᱟ ᱠᱟᱜ ᱠᱚᱣᱟ, ᱥᱠᱩᱞ ᱠᱚᱨᱮ ᱠᱚ ᱪᱟᱞᱟᱜᱼᱟ, 10ᱴᱟ ᱨᱮᱫᱚ ᱚᱠᱚᱭ ᱦᱚᱸ ᱵᱟᱠᱚ ᱥᱮᱴᱮᱨᱚᱜᱼᱟ, 10ᱴᱟ ᱯᱚᱨᱮ ᱠᱚ ᱥᱮᱴᱮᱨᱚᱜᱼᱟ, 10:30 ᱦᱩᱭ ᱜᱚᱫᱚᱜ ᱜᱮᱭᱟ᱾ ᱟᱫᱚ ᱯᱨᱮᱭᱟᱨ ᱯᱷᱮᱭᱟᱨ ᱛᱮ ᱟᱨ ᱵᱟᱝ ᱠᱞᱟᱥ ᱥᱴᱟᱨᱴ ᱵᱟᱲᱟ ᱛᱮᱫᱚ 11 ᱵᱟᱡᱮᱜᱼᱟ᱾ 11 ᱠᱷᱚᱱ 2 ᱜᱷᱚᱱᱴᱟ ᱠᱚ ᱠᱞᱟᱥᱟ, 12ᱴᱟ 1᱾ 2 ᱜᱷᱚᱱᱴᱟ ᱯᱚᱨᱮ ᱛᱤᱠᱤᱱ ᱪᱷᱩᱴᱤ ᱠᱚᱣᱟ ᱠᱚ 1 ᱨᱮ, 1 ᱠᱷᱚᱱ 2ᱴᱟ ᱫᱷᱟᱹᱵᱤᱡ 1 ᱜᱷᱚᱱᱴᱟ ᱜᱟᱱ ᱜᱤᱫᱽᱨᱟᱹ ᱠᱚᱠᱚ ᱠᱷᱮᱞ ᱵᱟᱲᱟᱭᱟ᱾ 2ᱴᱟ ᱠᱷᱚᱱ ᱫᱩᱥᱨᱟᱹ ᱠᱚ ᱫᱩᱲᱩᱵᱼᱟ, 3ᱴᱟ 4ᱴᱟ᱾ ᱛᱤᱠᱤᱱ ᱪᱷᱩᱴᱤ ᱯᱚᱨᱮ ᱫᱚ ᱢᱤᱫᱴᱟᱝ ᱜᱟᱱ ᱜᱮ ᱠᱞᱟᱥ ᱦᱩᱭᱩᱜᱼᱟ, ᱤᱱᱟᱹ ᱯᱚᱨᱮ ᱫᱚ ᱟᱫᱚ ᱪᱟᱵᱟᱭᱮᱱᱟ, ᱟᱫᱚ ᱠᱷᱮᱲᱚ ᱢᱮᱲᱚ ᱠᱟᱛᱮᱫ ᱟᱫᱚ ᱪᱟᱵᱟ ᱥᱠᱩᱞ ᱪᱷᱩᱴᱤ᱾ ᱢᱟᱱᱮ 3 ᱜᱷᱚᱱᱴᱟ ᱜᱟᱱ ᱜᱮ ᱠᱞᱟᱥ ᱦᱩᱭᱩᱜ ᱠᱟᱱᱟ, ᱚᱱᱟ ᱦᱚᱸ ᱵᱷᱟᱹᱜᱤ ᱴᱷᱤᱠ ᱫᱚ ᱵᱟᱝ᱾ ᱯᱩᱭᱞᱩ ᱠᱟᱛᱷᱟ ᱱᱚᱣᱟ᱾ ᱚᱱᱟ ᱠᱷᱟᱹᱛᱤᱨ ᱢᱩᱪᱟᱹᱫ ᱨᱮ ᱟᱫᱚ ᱨᱮᱡᱟᱞᱴ ᱫᱚ ᱯᱩᱨᱟᱹ ᱠᱷᱟᱨᱟᱯᱚᱜ ᱠᱟᱱᱟ᱾ ᱜᱚᱨᱢᱮᱱᱴ ᱥᱠᱩᱞ ᱨᱮᱱᱟᱜ ᱜᱤᱫᱽᱨᱟᱹ ᱨᱮᱡᱟᱞᱴ ᱫᱚ ᱟᱹᱰᱤ ᱠᱷᱟᱨᱟᱯᱟ᱾ ᱜᱚᱨᱢᱮᱱᱴ ᱥᱠᱩᱞ ᱨᱮ ᱯᱟᱲᱦᱟᱣ ᱠᱟᱛᱮᱫ ᱜᱮ, ᱯᱟᱲᱦᱟᱣᱮᱱ ᱠᱷᱟᱹᱛᱤᱨ ᱜᱮ ᱪᱮᱫ ᱪᱚᱝ, ᱢᱟᱱᱮ ᱟᱹᱰᱤ ᱜᱟᱱ ᱜᱤᱫᱽᱨᱟᱹ ᱫᱚ ᱟᱹᱛᱩ ᱫᱤᱥᱚᱢ ᱨᱮ ᱤᱱᱠᱟᱹ ᱵᱮᱠᱟᱨ ᱜᱮ ᱢᱮᱱᱟᱜ ᱠᱚᱣᱟ᱾ ᱯᱨᱟᱭᱵᱷᱮᱴ ᱥᱠᱩᱞ ᱨᱮ ᱡᱟᱦᱟᱸ ᱛᱤᱱᱟᱹᱜ ᱜᱤᱫᱽᱨᱟᱹ ᱠᱚ ᱯᱟᱲᱦᱟᱜ ᱠᱟᱱᱟ, ᱩᱱᱠᱩ ᱫᱚ ᱚᱠᱚᱭ ᱦᱚᱸ ᱚᱱᱠᱟ ᱵᱮᱠᱟᱨ ᱫᱚ ᱵᱟᱹᱱᱩᱜ ᱠᱚᱣᱟ᱾ ᱡᱟᱦᱟᱱᱟᱜ ᱜᱮᱠᱚ ᱪᱤᱠᱟᱹᱭᱮᱫᱼᱟ, ᱵᱤᱡᱽᱱᱮᱥ ᱮᱫᱼᱟ ᱠᱚ, ᱵᱟᱠᱷᱟᱡ ᱠᱚ ᱪᱟᱹᱠᱨᱤᱭᱮᱫᱼᱟ, ᱡᱟᱦᱟᱱᱟᱜ ᱜᱮ᱾ ᱜᱚᱨᱢᱮᱱᱴ ᱥᱠᱩᱞ ᱨᱮ ᱯᱟᱲᱦᱟᱣ ᱠᱟᱛᱮᱫ ᱠᱷᱩᱵ ᱠᱚᱢ ᱜᱤᱫᱽᱨᱟᱹ ᱠᱚ ᱥᱟᱠᱥᱮᱥᱚᱜ ᱠᱟᱱᱟ᱾ ᱟᱹᱰᱤ ᱰᱷᱮᱨ ᱜᱤᱫᱽᱨᱟᱹ ᱫᱚ ᱯᱩᱨᱟᱹ ᱯᱷᱟᱞᱛᱩ ᱜᱮᱠᱚ ᱛᱟᱦᱮᱱ ᱠᱟᱱᱟ, ᱟᱹᱛᱩ ᱫᱤᱥᱚᱢ ᱨᱮᱠᱚ ᱛᱟᱦᱮᱱ ᱠᱟᱱᱟ᱾ ᱟᱨ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱪᱮᱫ ᱠᱷᱟᱹᱛᱤᱨ ᱚᱱᱠᱟ ᱦᱩᱭᱩᱜ ᱠᱟᱱᱟ? ᱠᱟᱛᱷᱟ ᱫᱚ ᱦᱩᱭᱩᱜ ᱠᱟᱱᱟ, ᱜᱚᱨᱢᱮᱱᱴ ᱴᱤᱪᱟᱨ ᱨᱮᱫᱚ ᱡᱷᱚᱛᱚ ᱦᱚᱲ ᱠᱚ ᱵᱟᱲᱟᱭᱟ, ᱯᱟᱲᱦᱟᱣ ᱵᱟᱝ ᱦᱩᱭᱩᱜᱼᱟ, ᱴᱤᱪᱟᱨ ᱦᱚᱸᱠᱚ ᱮᱠᱥᱮᱯᱴ ᱠᱟᱜᱼᱟ, ᱯᱟᱲᱦᱟᱣ ᱱᱚᱰᱮ ᱫᱚ ᱵᱟᱝ ᱦᱩᱭᱩᱜᱼᱟ᱾ ᱥᱚᱨᱠᱟᱨ ᱫᱚ ᱦᱟᱱᱟ ᱱᱟᱣᱟ ᱠᱟᱹᱢᱤ ᱵᱷᱮᱡᱟ ᱵᱚᱱᱟᱭ, ᱦᱟᱱᱟ ᱱᱟᱣᱟ ᱠᱟᱹᱢᱤ ᱠᱚ ᱵᱷᱮᱡᱟ ᱠᱚᱣᱟ, ᱢᱮᱱᱠᱷᱟᱱ ᱯᱟᱲᱦᱟᱣ ᱠᱚᱯᱮ ᱜᱤᱫᱽᱨᱟᱹ, ᱚᱱᱛᱮ ᱫᱚ ᱵᱟᱭ ᱞᱟᱹᱭᱟ᱾ ᱚᱱᱟ ᱠᱷᱟᱹᱛᱤᱨ ᱜᱤᱫᱽᱨᱟᱹ ᱫᱚᱠᱚ ᱢᱩᱨᱩᱠ ᱤᱫᱤᱜ ᱠᱟᱱᱟ, ᱟᱵᱚᱣᱟᱜ ᱥᱳᱥᱟᱭᱴᱤ ᱤᱱᱠᱟᱹ ᱜᱮ ᱟᱫᱚ ᱪᱟᱞᱟᱜ ᱠᱟᱱᱟ᱾ ᱚᱠᱚᱭ ᱦᱚᱸ ᱚᱱᱟ ᱠᱷᱟᱹᱛᱤᱨ ᱵᱟᱠᱚ ᱥᱟᱠᱥᱮᱥ ᱫᱟᱲᱮᱭᱟᱜ ᱠᱟᱱᱟ᱾ ᱢᱩᱪᱟᱹᱫ ᱨᱮ ᱟᱫᱚ ᱵᱮᱠᱟᱨᱤ ᱥᱚᱢᱚᱥᱥᱟ ᱰᱷᱮᱨᱚᱜ ᱠᱟᱱᱟ᱾ ᱱᱚᱜᱼᱚᱭ ᱱᱚᱣᱟ ᱦᱩᱭᱩᱜ ᱠᱟᱱᱟ ᱠᱟᱨᱚᱱ᱾ ᱟᱫᱚ ᱱᱚᱰᱮ ᱡᱩᱫᱤ ᱵᱟᱠᱚ ᱨᱮᱡᱟᱞᱴᱮᱜᱼᱟ, ᱮᱱᱛᱮ ᱨᱮᱦᱚᱸ ᱡᱩᱫᱤ ᱢᱟᱥᱴᱚᱨ ᱪᱟᱞᱟᱣ ᱠᱟᱛᱮ ᱥᱴᱨᱟᱭᱤᱠ ᱮᱜᱼᱟᱭ, ᱤᱧ ᱟᱨ ᱠᱟᱹᱡ ᱫᱚᱨᱢᱟ, ᱟᱫᱚ ᱚᱠᱟ ᱵᱮᱥ ᱛᱮ, ᱪᱮᱫ ᱵᱮᱥ ᱛᱮ ᱮᱢᱟᱢᱟᱭ? ᱪᱮᱫ ᱠᱩᱥᱤ ᱛᱮ ᱦᱟᱸᱜ ᱮ ᱮᱢᱟᱢᱟᱭ? ᱡᱮ ᱢᱟᱱᱮ ᱟᱢᱤᱧ ᱮᱢᱟᱢᱟ 1 ᱞᱟᱠᱷ ᱴᱟᱠᱟ, ᱟᱨ ᱱᱩᱠᱩ ᱜᱤᱫᱽᱨᱟᱹ ᱫᱚ ᱤᱱᱠᱟᱹ ᱜᱮᱠᱚ ᱯᱷᱟᱞᱛᱩᱜ ᱠᱟᱱᱟ, ᱵᱮᱠᱟᱨᱚᱜ ᱠᱟᱱᱟ ᱠᱚ᱾ ᱦᱚᱸ, ᱱᱚᱝᱠᱟ ᱦᱩᱭ ᱠᱚᱜᱼᱟ ᱡᱩᱫᱤ ᱱᱚᱝᱠᱟ ᱢᱤᱫᱴᱟᱝ ᱨᱩᱞ ᱦᱮᱡ ᱠᱚᱜᱼᱟ, ᱡᱟᱦᱟᱸ ᱛᱤᱱᱟᱹᱜ ᱜᱮ ᱴᱤᱪᱟᱨ ᱢᱮᱱᱟᱜ ᱠᱚᱣᱟ, ᱡᱟᱦᱟᱸ ᱛᱤᱱᱟᱹᱜ ᱜᱮ ᱜᱚᱨᱢᱮᱱᱴ ᱴᱤᱪᱟᱨ ᱢᱮᱱᱟᱜ ᱠᱚᱣᱟ, ᱟᱠᱚᱨᱮᱱ ᱜᱤᱫᱽᱨᱟᱹ ᱦᱚᱸ ᱜᱚᱨᱢᱮᱱᱴ ᱥᱠᱩᱞ ᱨᱮᱜᱮ ᱠᱚ ᱯᱟᱲᱦᱟᱣ ᱠᱚᱢᱟ, ᱢᱟᱱᱮ ᱟᱠᱚᱣᱟᱜ ᱥᱠᱩᱞ ᱠᱚᱨᱮ ᱜᱮ᱾ ᱡᱩᱫᱤ ᱢᱤᱫᱴᱟᱝ ᱦᱟᱭ ᱥᱠᱩᱞ ᱢᱮᱱᱟᱭᱟ, ᱛᱚᱵᱮ ᱚᱸᱰᱮ 10 ᱠᱞᱟᱥ ᱫᱷᱟᱹᱵᱤᱡ ᱟᱡᱤᱡ ᱜᱤᱫᱽᱨᱟᱹᱭ ᱯᱟᱲᱦᱟᱣ ᱫᱟᱲᱮᱭᱟᱜᱼᱟ᱾ ᱡᱩᱫᱤ ME school ᱨᱮ ᱢᱤᱫᱴᱟᱝ ᱢᱟᱥᱴᱚᱨ ᱢᱮᱱᱟᱭᱟ, ᱛᱚᱵᱮ 7 ᱠᱞᱟᱥ ᱫᱷᱟᱹᱵᱤᱡ ᱟᱡᱤᱡ ᱜᱤᱫᱽᱨᱟᱹ ᱚᱱᱟ ᱥᱠᱩᱞ ᱨᱮ ᱯᱟᱲᱦᱟᱣ ᱫᱟᱲᱮᱭᱟᱜᱼᱟ᱾ ᱡᱩᱫᱤ 5 ᱠᱞᱟᱥ ᱫᱷᱟᱹᱵᱤᱡ ᱢᱤᱫᱴᱟᱝ ᱢᱟᱥᱴᱚᱨ ᱢᱮᱱᱟᱭᱟ, ᱛᱚ 5 ᱠᱞᱟᱥ ᱫᱷᱟᱹᱵᱤᱡ ᱟᱡᱤᱡ ᱜᱤᱫᱽᱨᱟᱹ ᱚᱱᱟ ᱥᱠᱩᱞ ᱨᱮ ᱯᱟᱲᱦᱟᱣ ᱫᱟᱲᱮᱭᱟᱜᱼᱟ᱾ ᱢᱮᱱᱠᱷᱟᱱ ᱵᱟᱝ, ᱵᱟᱠᱚ ᱯᱟᱲᱦᱟᱣᱮᱫ ᱠᱚᱣᱟ, ᱯᱨᱟᱭᱵᱷᱮᱴ ᱥᱠᱩᱞ ᱠᱚ ᱵᱷᱮᱡᱟᱭᱮᱫ ᱠᱚᱣᱟ᱾ ᱛᱚ ᱯᱨᱟᱭᱵᱷᱮᱴ ᱥᱠᱩᱞ ᱨᱮᱠᱚ ᱵᱷᱮᱡᱟᱭᱮᱫ ᱠᱚᱣᱟ ᱡᱚᱠᱷᱚᱱ, ᱚᱸᱰᱮ ᱡᱚᱠᱷᱚᱱ ᱦᱟᱭ, ᱢᱟᱱᱮ ᱯᱩᱭᱥᱟᱹ ᱛᱮ, ᱡᱟᱹᱥᱛᱤ ᱯᱩᱭᱥᱟᱹ ᱛᱮ ᱡᱚᱠᱷᱚᱱ ᱚᱸᱰᱮ ᱠᱚ ᱯᱟᱲᱦᱟᱣ ᱦᱚᱪᱚᱭᱮᱫ ᱠᱚᱣᱟ, ᱛᱚᱵᱮ ᱪᱤᱠᱟᱹᱛᱮᱢ ᱠᱩᱲᱟᱹᱜᱼᱟ ᱱᱟᱛᱮ 40-50 ᱦᱟᱡᱟᱨ? ᱵᱟᱢ ᱠᱩᱲᱟᱹᱜᱼᱟ᱾ ᱚᱱᱟ ᱠᱷᱟᱹᱛᱤᱨ ᱢᱩᱪᱟᱹᱫ ᱨᱮ ᱥᱴᱨᱟᱭᱤᱠ ᱵᱟᱠᱷᱨᱟ ᱜᱚᱨᱢᱮᱱᱴ ᱴᱤᱪᱟᱨ ᱠᱚ ᱵᱟᱫᱽᱫᱷᱚᱜ ᱠᱟᱱᱟ᱾ ᱟᱫᱚ ᱡᱟᱦᱟᱸ ᱵᱟᱠᱷᱨᱟ ᱠᱚ ᱥᱴᱨᱟᱭᱤᱠ ᱮᱜᱼᱟ, ᱚᱱᱟ ᱫᱚ ᱴᱷᱤᱠ ᱜᱮᱭᱟ, ᱟᱠᱚᱣᱟᱜ ᱦᱚᱠ ᱠᱟᱱᱟ, ᱥᱴᱨᱟᱭᱤᱠ ᱢᱟ ᱦᱟᱸᱜ ᱚᱠᱚᱭ ᱦᱚᱸ ᱵᱟᱵᱚᱱ ᱢᱟᱱᱟ ᱫᱟᱲᱮᱭᱟᱠᱚᱣᱟ᱾ ᱟᱯᱮ ᱥᱚᱨᱠᱟᱨ ᱴᱷᱮᱱ ᱢᱤᱫᱴᱮᱱ ᱫᱟᱹᱵᱤ ᱫᱚᱦᱚᱭ ᱯᱮ, ᱡᱷᱚᱛᱚ ᱦᱚᱲ ᱜᱮ ᱫᱟᱹᱵᱤ ᱢᱟᱠᱚ ᱫᱚᱦᱚ ᱫᱟᱲᱮᱭᱟᱜ ᱜᱮᱭᱟ, ᱟᱠᱚᱣᱟᱜ ᱮᱥᱳᱥᱤᱭᱮᱥᱚᱱ ᱯᱟᱦᱴᱟ ᱠᱷᱚᱱ ᱟᱠᱚ ᱪᱟᱞᱟᱣ ᱠᱟᱛᱮ ᱠᱚ ᱫᱟᱹᱵᱤ ᱠᱚ ᱫᱚᱦᱚ ᱠᱟᱜᱼᱟ, ᱚᱱᱟ ᱠᱚᱫᱚ ᱴᱷᱤᱠ ᱜᱮᱭᱟ, 1 ᱞᱟᱠᱷ ᱠᱚ ᱮᱢᱟ ᱠᱚ ᱨᱮᱦᱚᱸ ᱴᱷᱤᱠ ᱜᱮᱭᱟ᱾ ᱢᱮᱱᱠᱷᱟᱱ ᱤᱧᱟᱹᱜ ᱞᱟᱹᱭ ᱫᱚ ᱫᱟᱭᱟ ᱠᱟᱛᱮᱫ ᱤᱧᱟᱹᱜ ᱨᱤᱠᱩᱭᱮᱥᱴ ᱨᱮᱦᱚᱸ ᱡᱩᱫᱤ ᱡᱟᱦᱟᱸᱭ ᱠᱚᱠᱚ ᱧᱮᱞᱮᱫᱼᱟ, ᱱᱚᱣᱟ ᱩᱲᱤᱭᱟᱹ ᱦᱚᱲ ᱦᱚᱸ ᱠᱤᱪᱷᱩ ᱠᱚ ᱧᱮᱞ ᱜᱮᱭᱟ ᱟᱨ ᱥᱟᱱᱛᱟᱲ ᱦᱚᱲ ᱢᱟ ᱟᱹᱰᱤ ᱜᱟᱱ ᱠᱚ ᱧᱮᱞ ᱜᱮᱭᱟ ᱱᱚᱣᱟ ᱵᱷᱤᱰᱤᱭᱳ ᱠᱚ, ᱟᱫᱚ ᱠᱟᱹᱴᱤᱡ ᱛᱟᱞᱟᱝ ᱨᱮᱦᱚᱸ ᱠᱟᱹᱴᱤᱡ ᱢᱚᱱᱮ ᱮᱢ ᱠᱟᱛᱮᱫ ᱢᱤᱫᱴᱮᱱ ᱜᱤᱫᱽᱨᱟᱹ ᱯᱟᱲᱦᱟᱣ ᱠᱚ ᱛᱟᱵᱚᱱ ᱯᱮ, ᱢᱚᱱᱮ ᱮᱢ ᱠᱟᱛᱮᱫ, ᱡᱮᱢᱚᱱ ᱱᱩᱠᱩ ᱠᱟᱹᱴᱤᱡ ᱥᱤᱠᱷᱱᱟᱹᱛ ᱠᱟᱛᱮᱫ ᱦᱚᱲ ᱠᱚ ᱵᱮᱱᱟᱜ ᱢᱟ᱾ ᱟᱨ ᱡᱩᱫᱤ ᱢᱚᱱᱮ ᱮᱢ ᱠᱟᱛᱮᱫ ᱵᱟᱵᱚᱱ ᱯᱟᱲᱦᱟᱣ ᱠᱚᱣᱟ, ᱛᱚᱵᱮ ᱱᱤᱝᱠᱟᱹ ᱨᱮᱜᱮ ᱠᱚ ᱛᱟᱦᱮᱸ ᱜᱚᱫᱚᱜᱼᱟ᱾ ᱟᱹᱰᱤ ᱫᱩᱠ ᱵᱩᱡᱷᱟᱹᱜ ᱠᱟᱱᱟ, ᱟᱵᱚᱨᱮᱱ ᱜᱤᱫᱽᱨᱟᱹ ᱯᱟᱹᱪᱷᱞᱟᱹ ᱨᱮᱜᱮ ᱠᱚ ᱛᱟᱦᱮᱸ ᱜᱚᱫᱚᱜ ᱠᱟᱱᱟ᱾ ᱯᱩᱭᱥᱟᱹ ᱫᱚ ᱦᱤᱡᱩᱜ ᱠᱟᱱ ᱜᱮᱭᱟ, ᱡᱟᱦᱟᱸ ᱛᱤᱱᱟᱹᱜ ᱯᱮ ᱧᱟᱢᱮᱜᱼᱟ ᱚᱱᱟ ᱦᱚᱸ ᱴᱷᱤᱠ ᱜᱮᱭᱟ, ᱡᱩᱫᱤ ᱟᱜᱟᱢ ᱫᱤᱱ ᱨᱮ ᱟᱨᱦᱚᱸ ᱯᱮ ᱧᱟᱢᱟ ᱚᱱᱟ ᱦᱚᱸ ᱴᱷᱤᱠ ᱜᱮᱭᱟ᱾ ᱢᱮᱱᱠᱷᱟᱱ ᱟᱯᱮᱭᱟᱜ ᱫᱷᱚᱨᱚᱢ ᱚᱠᱟ ᱠᱟᱱᱟ ᱡᱮ ᱜᱤᱫᱽᱨᱟᱹ ᱯᱮ ᱯᱟᱲᱦᱟᱣ ᱠᱚᱣᱟ, ᱚᱱᱮ ᱚᱱᱟ ᱫᱚ ᱟᱞᱚᱯᱮ ᱦᱤᱲᱤᱧᱟ᱾ ᱥᱚᱨᱠᱟᱨ ᱫᱚ ᱡᱟᱦᱟᱸ ᱛᱤᱱᱟᱹᱜ ᱜᱮ ᱠᱟᱹᱢᱤ ᱮᱢᱟᱜ ᱢᱮ, ᱦᱟᱱᱟᱭ ᱠᱟᱹᱢᱤ ᱦᱚᱪᱚᱭᱮᱫ ᱢᱮᱭᱟ, ᱱᱟᱣᱟᱭ ᱠᱟᱹᱢᱤ ᱦᱚᱪᱚᱭᱮᱫ ᱢᱮᱭᱟ, ᱴᱷᱤᱠ ᱜᱮᱭᱟ, ᱚᱱᱟ ᱠᱚ ᱠᱟᱹᱢᱤ ᱛᱩᱞᱩᱡ ᱜᱮ ᱜᱤᱫᱽᱨᱟᱹ ᱦᱚᱸ ᱯᱟᱲᱦᱟᱣ ᱫᱚᱨᱠᱟᱨ᱾ ᱥᱮ ᱦᱟᱱᱟ ᱠᱚ ᱠᱟᱹᱢᱤ ᱦᱚᱪᱚ ᱢᱮᱭᱟᱭ ᱢᱮᱱᱛᱮ ᱜᱤᱫᱽᱨᱟᱹ ᱫᱚ ᱵᱟᱢ ᱯᱟᱲᱦᱟᱣᱮᱭᱟ, ᱚᱱᱟ ᱫᱚ ᱵᱟᱝᱟ᱾ ᱡᱟᱦᱟᱸ ᱞᱮᱠᱟ ᱤᱧ ᱵᱮᱝᱠ ᱠᱚᱨᱮᱧ ᱧᱮᱞ ᱠᱟᱜ ᱠᱚᱣᱟ, ᱵᱮᱝᱠ ᱪᱟᱞᱟᱜ ᱯᱮ, ᱵᱮᱝᱠ ᱵᱟᱞᱟ ᱴᱷᱮᱡ ᱠᱷᱚᱡ ᱟᱹᱰᱤᱜᱟᱱ ᱠᱟᱛᱷᱟ ᱥᱤᱠᱷᱱᱟᱹᱛ ᱧᱟᱢᱚᱜ ᱜᱮᱭᱟ᱾ ᱵᱮᱝᱠ ᱵᱟᱞᱟ ᱟᱠᱚᱣᱟᱜ ᱴᱟᱭᱢᱤᱝ ᱦᱩᱭᱩᱜ ᱠᱟᱱᱟ 10ᱴᱟ ᱠᱷᱚᱡ 4 ᱵᱟᱡᱮ ᱫᱷᱟᱹᱵᱤᱡ ᱫᱚ, ᱫᱷᱚᱨᱟ ᱡᱳ 10 ᱠᱷᱚᱡ 4 ᱵᱟᱡᱮ ᱫᱷᱟᱹᱵᱤᱡ ᱵᱮᱝᱠᱤᱝ ᱴᱟᱭᱤᱢ ᱢᱟ ᱪᱟᱞᱟᱜᱼᱟ, ᱢᱮᱱᱠᱷᱟᱱ 4 ᱵᱟᱡᱮ ᱫᱩᱣᱟᱹᱨ ᱫᱚ ᱵᱚᱱᱫᱚᱜᱼᱟ, ᱠᱟᱥᱴᱚᱢᱟᱨ ᱫᱚ ᱵᱟᱠᱚ ᱵᱚᱞᱚ ᱫᱟᱲᱮᱭᱟᱜᱼᱟ, ᱢᱮᱱᱠᱷᱟᱱ ᱵᱮᱝᱠ ᱥᱴᱟᱯ ᱫᱚ ᱵᱷᱤᱛᱤᱨ ᱨᱮᱜᱮ ᱠᱚ ᱛᱟᱦᱮᱸᱜᱼᱟ, 8ᱴᱟ ᱫᱷᱟᱹᱵᱤᱡ ᱠᱚ ᱛᱟᱦᱮᱸ ᱠᱚᱜ ᱠᱟᱱᱟ᱾ ᱧᱤᱫᱟᱹ 8ᱴᱟ ᱫᱷᱟᱹᱵᱤᱡ ᱵᱮᱝᱠ ᱵᱟᱞᱟ ᱵᱷᱤᱛᱤᱨ ᱨᱮ ᱪᱮᱫ ᱠᱚ ᱛᱟᱨ ᱠᱷᱟᱛᱟ ᱯᱚᱛᱚᱨ ᱚᱞ ᱠᱚ ᱪᱷᱩᱴᱟᱹᱣ ᱠᱚᱜᱼᱟ, ᱠᱷᱟᱛᱟ ᱯᱚᱛᱚᱨ ᱚᱞ ᱠᱟᱛᱮᱫ 8ᱴᱟ ᱯᱚᱨᱮ ᱠᱚ ᱪᱷᱩᱴᱤᱜ ᱠᱟᱱᱟ᱾ ᱚᱱᱮ ᱡᱮ 8ᱴᱟ ᱫᱷᱟᱹᱵᱤᱡ ᱠᱚ ᱠᱟᱹᱢᱤᱭᱮᱫᱼᱟ, ᱚᱱᱟ ᱵᱟᱠᱷᱨᱟ ᱛᱤᱱᱟᱹᱜ ᱠᱚ ᱫᱚᱨᱢᱟ ᱠᱚ ᱧᱟᱢᱮᱫᱼᱟ ᱤᱧ ᱫᱚ ᱦᱟᱸᱜ ᱵᱟᱹᱧ ᱵᱟᱰᱟᱭᱟ, ᱢᱮᱱᱠᱷᱟᱱ ᱠᱟᱹᱢᱤᱭᱮᱫᱼᱟ ᱠᱚ᱾ ᱤᱧ ᱢᱟᱧ ᱞᱟᱹᱭᱟ ᱱᱤᱛᱚᱜ ᱡᱩᱫᱤ ᱵᱮᱠᱟᱨᱤ ᱥᱚᱢᱚᱥᱥᱟ ᱢᱮᱱᱟᱜ ᱠᱟᱜᱼᱟ, ᱥᱤᱫᱷᱟᱹᱧ ᱫᱚᱥ ᱠᱚᱣᱟ ᱩᱱᱠᱩ ᱴᱤᱪᱟᱨ ᱠᱚᱜᱮ᱾ ᱩᱱᱠᱩ ᱴᱤᱪᱟᱨ ᱠᱚᱜᱮᱧ ᱫᱚᱥ ᱠᱚᱣᱟ᱾ ᱩᱱᱤ ᱦᱩᱭ ᱫᱟᱲᱮᱭᱟᱜᱼᱟ ᱯᱨᱟᱭᱢᱟᱨᱤ ᱴᱤᱪᱟᱨ, ᱦᱩᱭ ᱫᱟᱲᱮᱭᱟᱜᱼᱟ ᱦᱟᱭ ᱥᱠᱩᱞ ᱴᱤᱪᱟᱨ, ᱦᱩᱭ ᱫᱟᱲᱮᱭᱟᱜᱼᱟ ᱞᱮᱠᱪᱟᱨ, ᱩᱱᱠᱩ ᱠᱚᱞᱮᱡᱽ ᱢᱟᱥᱴᱟᱨ ᱠᱚ᱾ ᱩᱱᱠᱩ ᱠᱷᱟᱹᱛᱤᱨ ᱜᱮ ᱱᱤᱛᱚᱜ ᱵᱮᱠᱟᱨ ᱢᱮᱱᱟᱜ ᱠᱚᱣᱟ ᱫᱤᱥᱚᱢ ᱨᱮ᱾ ᱟᱵᱚ ᱵᱚᱱ ᱞᱟᱹᱭᱮᱜᱼᱟ ᱥᱚᱨᱠᱟᱨ ᱠᱷᱟᱹᱛᱤᱨ ᱵᱮᱠᱟᱨᱤ ᱥᱚᱢᱚᱥᱥᱟ ᱰᱷᱮᱨᱚᱜ ᱠᱟᱱᱟ, ᱥᱚᱨᱠᱟᱨ ᱪᱟᱹᱠᱨᱤ ᱵᱟᱭ ᱮᱢᱟ ᱠᱚ ᱠᱟᱱᱟ᱾ ᱥᱚᱨᱠᱟᱨ ᱫᱚ ᱚᱠᱚᱭ ᱪᱟᱹᱠᱨᱤ ᱮᱢᱟ ᱠᱚᱣᱟᱭ? ᱪᱮᱫ ᱦᱚᱸ ᱵᱟᱢ ᱵᱟᱲᱟᱭᱟ, ᱤᱱᱴᱟᱨᱵᱷᱤᱭᱩ ᱨᱮ ᱵᱟᱢ ᱯᱟᱥ ᱫᱟᱲᱮᱭᱟᱜ ᱠᱟᱱᱟ, ᱟᱢ ᱫᱚ ᱪᱤᱠᱟᱹᱛᱮ ᱪᱟᱹᱠᱨᱤ ᱮᱢᱟᱢᱟᱭ? ᱪᱟᱹᱠᱨᱤ ᱢᱟ ᱚᱰᱚᱠᱚᱜ ᱠᱟᱱ ᱜᱮᱭᱟ, ᱵᱷᱮᱠᱮᱱᱥᱤ ᱠᱚ, ᱪᱮᱫᱟᱜ ᱵᱟᱠᱚ ᱪᱟᱹᱠᱨᱤᱭᱮᱜᱼᱟ? ᱟᱨ ᱡᱩᱫᱤ ᱠᱷᱩᱵ ᱰᱷᱮᱨ ᱵᱷᱮᱠᱮᱱᱥᱤ ᱚᱰᱚᱠᱚᱜᱼᱟ, ᱮᱱᱛᱮ ᱨᱮᱦᱚᱸ ᱱᱩᱠᱩ ᱢᱟ ᱵᱟᱠᱚ ᱯᱟᱥ ᱫᱟᱲᱮᱭᱟᱜᱼᱟ, ᱮᱱᱛᱮ ᱨᱮᱦᱚᱸ ᱵᱟᱠᱚ ᱯᱟᱥ ᱫᱟᱲᱮᱭᱟᱜᱼᱟ᱾ ᱠᱟᱨᱚᱱ ᱦᱩᱭᱩᱜ ᱠᱟᱱᱟ ᱱᱚᱞᱮᱡᱽ ᱜᱮ ᱵᱟᱹᱱᱩᱜᱼᱟ᱾ ᱱᱚᱞᱮᱡᱽ ᱜᱮ ᱵᱟᱹᱱᱩᱜᱼᱟ, ᱯᱟᱥᱟᱭ ᱪᱤᱠᱟᱹᱛᱮ, ᱪᱟᱹᱠᱨᱤᱭᱟᱭ ᱪᱤᱠᱟᱹᱛᱮ? ᱪᱮᱫ ᱠᱷᱟᱹᱛᱤᱨ ᱢᱟᱥᱴᱟᱨ ᱠᱚᱧ ᱫᱚᱥᱮᱫ ᱠᱚᱣᱟ? ᱦᱟᱸᱰᱮ ᱵᱷᱟᱹᱜᱤ ᱴᱷᱤᱠ ᱡᱩᱫᱤ ᱠᱚ ᱯᱟᱲᱦᱟᱣ ᱠᱚᱜᱼᱟ ᱦᱩᱱᱟᱹᱝ, ᱩᱱᱠᱩ ᱢᱟ ᱮᱠᱡᱟᱢ ᱨᱮᱠᱚ ᱯᱟᱥ ᱠᱮᱭᱟ᱾ ᱮᱠᱡᱟᱢ ᱨᱮᱠᱚ ᱯᱟᱥ ᱠᱮᱭᱟ, ᱜᱚᱵᱷᱢᱮᱱᱴ ᱪᱟᱹᱠᱨᱤ ᱵᱟᱝ ᱦᱩᱭ ᱦᱚᱪᱚᱱᱚᱜ, ᱯᱨᱟᱭᱵᱷᱮᱴ ᱨᱮᱦᱚᱸ ᱠᱚ ᱪᱟᱹᱠᱨᱤ ᱠᱮᱭᱟ, ᱯᱨᱟᱭᱵᱷᱮᱴ ᱨᱮᱦᱚᱸ ᱠᱚ ᱤᱱᱴᱟᱨᱵᱷᱤᱭᱩᱭᱮᱫ ᱠᱚᱣᱟ, ᱵᱟᱠᱚ ᱯᱟᱥ ᱫᱟᱲᱮᱭᱟᱜ ᱠᱟᱱᱟ᱾ ᱠᱟᱨᱚᱱ ᱫᱚ ᱦᱩᱭᱩᱜ ᱠᱟᱱᱟ, ᱢᱟᱥᱴᱚᱨ ᱜᱮ ᱵᱷᱟᱹᱜᱤ ᱵᱟᱭ ᱯᱟᱲᱦᱟᱣ ᱠᱟᱜ, ᱪᱟᱹᱠᱨᱤᱭᱟ ᱪᱤᱠᱟᱹᱛᱮ? ᱚᱱᱟ ᱠᱷᱟᱹᱛᱤᱨ ᱵᱮᱠᱟᱨᱤ ᱥᱚᱢᱚᱥᱥᱟ ᱡᱩᱫᱤ ᱱᱮᱛᱟᱨ ᱰᱷᱮᱨᱚᱜ ᱠᱟᱱᱟ, ᱛᱚᱵᱮ ᱢᱟᱥᱴᱚᱨ ᱠᱚ ᱵᱟᱠᱷᱨᱟ ᱜᱮ ᱰᱷᱮᱨᱚᱜ ᱠᱟᱱᱟ, ᱥᱚᱨᱠᱟᱨ ᱵᱟᱠᱷᱨᱟ ᱫᱚ ᱵᱟᱝ᱾ ᱥᱚᱨᱠᱟᱨ ᱫᱚ ᱟᱡᱟᱜ ᱮ ᱠᱟᱹᱢᱤᱭᱮᱫᱼᱟ᱾ ᱟᱵᱚ ᱡᱩᱫᱤ ᱜᱚᱵᱷᱢᱮᱱᱴ ᱪᱟᱹᱠᱨᱤ ᱵᱟᱵᱚᱱ ᱧᱟᱢᱮᱫᱼᱟ, ᱛᱚᱵᱮ ᱯᱨᱟᱭᱵᱷᱮᱴ ᱨᱮᱦᱚᱸ ᱵᱚᱱ ᱪᱟᱹᱠᱨᱤ ᱫᱟᱲᱮᱭᱟᱜᱼᱟ᱾ ᱯᱨᱟᱭᱵᱷᱮᱴ ᱨᱮᱦᱚᱸ ᱵᱟᱢ ᱪᱟᱹᱠᱨᱤ ᱫᱟᱲᱮᱭᱟᱜᱼᱟ, ᱡᱟᱦᱟᱸ ᱞᱮᱠᱟ ᱤᱱᱴᱟᱨᱵᱷᱤᱭᱩ ᱦᱩᱭᱩᱜ ᱠᱟᱱᱟ ᱱᱤᱛᱚᱜ, ᱯᱨᱟᱭᱵᱷᱮᱴ ᱨᱮᱦᱚᱸ ᱤᱱᱴᱟᱨᱵᱷᱤᱭᱩ ᱨᱮ ᱯᱷᱮᱞ ᱠᱟᱛᱮ ᱮᱢ ᱨᱩᱣᱟᱹᱲ ᱦᱤᱡᱩᱜᱼᱟ᱾ ᱵᱮᱥ ᱮᱢ ᱯᱟᱲᱦᱟᱣ ᱠᱚᱜᱼᱟ ᱛᱚᱵᱮ ᱛᱚ, ᱱᱟᱰᱮ ᱢᱟᱥᱴᱚᱨ ᱵᱮᱥ ᱮ ᱯᱟᱲᱦᱟᱣ ᱠᱟᱢᱟᱭ ᱛᱚᱵᱮ ᱛᱚ, ᱵᱮᱥ ᱴᱷᱤᱠ ᱵᱟᱭ ᱵᱩᱡᱷᱟᱹᱣ ᱠᱟᱢᱟᱭ, ᱟᱫᱚᱢ ᱯᱟᱥᱟ ᱪᱤᱠᱟᱹᱛᱮ? ᱛᱚ ᱱᱚᱜᱼᱚ ᱱᱚᱝᱠᱟ ᱜᱷᱚᱴᱚᱱᱟ᱾ ᱛᱚ ᱱᱚᱣᱟ ᱪᱮᱛᱟᱱ ᱨᱮ ᱟᱯᱮᱭᱟᱜ ᱢᱚᱛᱟᱢᱚᱛ ᱮᱢ ᱛᱟᱵᱚᱱ ᱯᱮ᱾ ᱟᱨ ᱤᱧ ᱦᱟᱸᱜ ᱚᱱᱮ ᱚᱱᱠᱟᱧ ᱞᱟᱹᱭ ᱠᱮᱜᱼᱟ, ᱢᱟᱱᱮ ᱥᱠᱩᱞ ᱠᱚᱨᱮ ᱯᱟᱲᱦᱟᱣ ᱩᱱᱟᱹᱜ ᱵᱟᱭ ᱦᱩᱭᱩᱜ ᱠᱟᱱᱟ᱾ ᱩᱲᱤᱥᱥᱟ ᱨᱮᱱᱟᱜ ᱵᱮᱥ ᱠᱮᱜ ᱤᱧ, ᱱᱚᱣᱟ ᱫᱚ ᱩᱲᱤᱥᱥᱟ ᱪᱮᱛᱟᱱ ᱨᱤᱧ ᱞᱟᱹᱭ ᱠᱮᱜᱼᱟ᱾ ᱟᱫᱚ ᱵᱤᱦᱟᱨ, ᱵᱮᱝᱜᱚᱞ, ᱡᱷᱟᱲᱠᱷᱚᱸᱰ ᱚᱱᱛᱮᱱᱟᱜ ᱠᱟᱛᱷᱟ ᱫᱚ ᱦᱟᱸᱜ ᱵᱟᱹᱧ ᱞᱟᱹᱭ ᱠᱟᱜᱼᱟ᱾ ᱟᱯᱮᱭᱟᱜ ᱢᱚᱛᱟᱢᱚᱛ ᱫᱚᱦᱚᱭ ᱛᱟᱵᱚᱱ ᱯᱮ, ᱟᱯᱮᱭᱟᱜ ᱥᱠᱩᱞ ᱠᱚᱨᱮ ᱚᱠᱟ ᱞᱮᱠᱟ ᱠᱚ ᱯᱟᱲᱦᱟᱣᱮᱫ ᱠᱚᱣᱟ᱾ ᱟᱞᱮ ᱥᱮᱫ ᱫᱚ ᱩᱱᱟᱹᱜ ᱵᱮᱥ ᱫᱚ ᱦᱟᱸᱜ ᱥᱚᱨᱠᱟᱨᱤ ᱥᱠᱩᱞ ᱠᱚᱨᱮ ᱫᱚ ᱯᱟᱲᱦᱟᱣ ᱵᱟᱝ ᱦᱩᱭᱩᱜ ᱠᱟᱱᱟ᱾ ᱟᱫᱚ ᱟᱨ ᱵᱟᱹᱠᱤ ᱛᱟᱦᱮᱸᱭᱮᱱᱟ ᱱᱚᱜᱼᱚ ᱱᱚᱣᱟ ᱡᱟᱦᱟᱸ ᱠᱟᱛᱷᱟᱧ ᱞᱟᱹᱭ ᱠᱮᱜᱼᱟ, ᱥᱮᱞᱟᱨᱤ ᱤᱱᱠᱨᱤᱡᱽ ᱠᱟᱛᱷᱟ, ᱚᱱᱟ ᱫᱚ ᱦᱟᱸᱜ ᱥᱚᱨᱠᱟᱨᱮ ᱩᱭᱦᱟᱹᱨᱟᱭ, ᱡᱩᱫᱤ ᱦᱟᱸᱜ ᱴᱷᱤᱠᱮ ᱵᱩᱡᱷᱟᱹᱣᱮᱫᱼᱟ ᱛᱚᱵᱮ ᱢᱟ ᱦᱟᱸᱜ ᱮ ᱰᱷᱮᱨ ᱛᱟᱠᱚᱣᱟᱭ, ᱡᱩᱫᱤ ᱴᱷᱤᱠ ᱵᱟᱭ ᱵᱩᱡᱷᱟᱹᱣᱮᱫᱼᱟ ᱛᱚᱵᱮ ᱦᱟᱸᱜ ᱵᱟᱭ ᱰᱷᱮᱨᱟ᱾ ᱢᱮᱱᱠᱷᱟᱱ ᱚᱱᱮ ᱚᱱᱠᱟ ᱡᱟᱦᱟᱸ ᱞᱮᱠᱟᱧ ᱞᱟᱹᱭ ᱠᱮᱜᱼᱟ, ᱫᱟᱭᱟ ᱠᱟᱛᱮᱫ ᱯᱩᱭᱥᱟᱹ ᱰᱷᱮᱨᱮᱱ ᱵᱟᱝ ᱰᱷᱮᱨᱮᱱ ᱚᱱᱟ ᱥᱟᱞᱟᱜ ᱫᱚ ᱢᱚᱛᱞᱚᱵ ᱵᱟᱝᱟ᱾ ᱠᱟᱹᱴᱤᱡ ᱛᱟᱞᱟᱝ ᱜᱤᱫᱽᱨᱟᱹ ᱠᱟᱹᱴᱤᱡ ᱯᱟᱲᱦᱟᱣ ᱵᱟᱠᱷᱨᱟ ᱢᱟᱱᱮ ᱪᱮᱥᱴᱟᱭ ᱛᱟᱵᱚᱱ ᱯᱮ ᱢᱟᱥᱴᱚᱨ ᱠᱚ, ᱡᱟᱦᱟᱸ ᱛᱤᱱᱟᱹᱜ ᱡᱩᱫᱤ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ᱾ ᱟᱨ ᱡᱟᱦᱟᱸᱭ ᱯᱟᱵᱽᱞᱤᱠ ᱠᱚ ᱱᱚᱣᱟ ᱵᱷᱤᱰᱤᱭᱳ ᱯᱮ ᱧᱮᱞᱮᱫᱼᱟ, ᱠᱚᱢᱮᱱᱴ ᱨᱮ ᱵᱟᱲᱟᱭ ᱦᱚᱪᱚᱧ ᱛᱟᱵᱚᱱ ᱯᱮ ᱟᱯᱮᱭᱟᱜ ᱢᱚᱛᱟᱢᱚᱛ, ᱪᱮᱫ ᱟᱯᱮᱭᱟᱜ ᱢᱚᱱᱮ ᱨᱮ ᱢᱮᱱᱟᱜ ᱠᱟᱜᱼᱟ᱾ ᱢᱟᱥᱴᱚᱨ ᱠᱚ ᱥᱴᱨᱟᱭᱤᱠ ᱠᱟᱛᱮᱫ ᱴᱷᱤᱠ ᱠᱚ ᱠᱟᱹᱢᱤᱭᱮᱫᱼᱟ ᱥᱮ ᱵᱟᱠᱚ ᱠᱟᱹᱢᱤᱭᱮᱫᱼᱟ, ᱥᱮ ᱱᱚᱣᱟ ᱯᱟᱲᱦᱟᱣ ᱠᱚ ᱵᱷᱟᱹᱜᱤ ᱧᱚᱜ ᱦᱩᱭᱩᱜ ᱫᱚᱨᱠᱟᱨ ᱥᱠᱩᱞ ᱠᱚᱨᱮ, ᱠᱚᱞᱮᱡᱽ ᱠᱚᱨᱮ, ᱚᱠᱟ ᱞᱮᱠᱟᱱᱟᱜ ᱢᱚᱛᱟᱢᱚᱛ ᱢᱚᱱᱮ ᱨᱮ ᱢᱮᱱᱟᱜ ᱠᱟᱜᱼᱟ, ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾